ᱡᱚᱦᱟᱨ ᱜᱮ᱾ ᱟᱹᱞᱤᱧ ᱯᱷᱟᱹᱜᱩᱱ ᱦᱮᱢᱵᱨᱚᱢ, ᱢᱟᱪᱮᱛ ᱜᱚᱢᱠᱮ᱾ ᱟᱫᱚ ᱱᱚᱜᱼᱚᱭ ᱱᱟᱯᱟᱭ ᱵᱚᱱ ᱛᱟᱦᱮᱸ ᱠᱟᱱ ᱡᱚᱦᱚᱜ ᱢᱟ ᱱᱟᱯᱟᱭ ᱜᱮᱵᱚᱱ ᱠᱟᱹᱢᱤ ᱵᱟᱲᱟ ᱠᱮᱫ ᱜᱮᱭᱟ, ᱛᱚᱵᱮ ᱱᱤᱛᱚᱜ ᱚᱱᱠᱟ ᱟᱡᱟᱨ ᱵᱮᱢᱟᱨ ᱞᱤᱧ ᱯᱟᱲᱟᱣ ᱟᱠᱟᱱᱟ᱾ ᱛᱚ ᱱᱤᱛᱚᱜ ᱴᱟᱠᱟ ᱯᱩᱭᱥᱟᱹ ᱛᱮᱦᱚᱸ ᱞᱤᱧ ᱟᱱᱟᱴ ᱟᱠᱟᱱᱟ᱾ ᱟᱨ ᱪᱮᱫ ᱞᱤᱧ ᱢᱮᱛᱟ ᱵᱤᱱᱟ, ᱦᱟᱨ 5 ᱫᱤᱱ ᱨᱮ ᱠᱚᱢ ᱥᱮ ᱠᱚᱢ ᱨᱮ 1200 ᱴᱟᱠᱟ ᱫᱚ ᱞᱟᱜᱟᱜ ᱠᱟᱱᱟ᱾ ᱟᱨ ᱟᱹᱞᱤᱧ ᱴᱷᱮᱱ ᱩᱱᱟᱹᱜ ᱫᱟᱲᱮ ᱦᱚᱸ ᱵᱟᱹᱱᱩᱜ ᱟᱱᱟ᱾ ᱟᱫᱚ ᱟᱯᱮ ᱠᱚ ᱜᱮᱧ ᱱᱮᱦᱚᱨᱚᱜ ᱠᱟᱱᱟ, ᱡᱟᱦᱟᱸ ᱜᱮ ᱜᱚᱲᱚ ᱥᱚᱯᱚᱦᱚᱫ ᱞᱮᱠᱟ ᱮᱢ ᱜᱚᱲᱚᱣᱟᱹᱧ ᱯᱮ, ᱡᱮᱢᱚᱱ ᱤᱧ ᱱᱟᱯᱟᱭᱚᱜ ᱢᱟ᱾ ᱟᱨ ᱥᱩᱜᱟᱨ ᱩᱱᱟᱹᱜ ᱥᱚᱠᱛᱚ ᱵᱟᱲᱦᱟᱣ ᱜᱚᱫᱚᱜ ᱠᱟᱱᱟ, ᱩᱱᱟᱹᱜ ᱥᱚᱠᱛᱚ ᱜᱷᱟᱴᱟᱣ ᱜᱚᱫᱚᱜ ᱠᱟᱱᱟ, ᱚᱱᱠᱟᱱ ᱱᱚᱵᱚᱛ ᱦᱮᱡ ᱮᱱᱟ, ᱠᱟᱹᱴᱩᱵ ᱠᱚ ᱜᱮᱫ ᱞᱮᱠᱟ ᱱᱚᱵᱚᱛ ᱦᱮᱡ ᱮᱱᱟ᱾ ᱮᱱᱠᱷᱟᱱ ᱚᱱᱟ ᱠᱚ ᱡᱮᱢᱚᱱ ᱟᱞᱚ ᱦᱩᱭᱩᱜ ᱢᱟ, ᱡᱮᱢᱚᱱ ᱱᱟᱭ ᱱᱟᱯᱟᱭ ᱵᱚᱱ ᱛᱟᱦᱮᱱ ᱢᱟ᱾ ᱟᱨ ᱱᱟᱯᱟᱭᱤᱧ ᱯᱮ᱾